ᱜᱟᱞᱢᱟᱨᱟᱣ ᱨᱮ ᱦᱮᱡ ᱥᱮᱴᱮᱨ ᱟᱠᱟᱱ ᱟᱹᱫᱤᱵᱟᱹᱥᱤ ᱥᱮᱸᱜᱮᱞ ᱚᱵᱷᱤᱭᱟᱱ ᱡᱷᱟᱲᱠᱷᱚᱸᱰ ᱯᱨᱚᱫᱮᱥ ᱚᱫᱷᱭᱚᱠᱥ ᱢᱟᱱᱚᱛᱟᱱ ᱜᱚᱢᱠᱮ ᱫᱮᱣᱱᱟᱨᱟᱭᱚᱱ ᱢᱩᱨᱢᱩ, ᱥᱚᱧᱪᱟᱞᱚᱱ ᱠᱚᱨᱛᱟ ᱟᱵᱚᱨᱮᱱ ᱥᱟᱨᱱᱟ ᱫᱷᱚᱨᱚᱢ ᱢᱟᱰᱣᱟ ᱚᱫᱷᱭᱚᱠᱥ ᱨᱟᱢᱠᱩᱢᱟᱨ ᱢᱩᱨᱢᱩ, ᱱᱚᱛᱮ ᱪᱷᱟᱛᱨᱚ ᱥᱚᱝᱜᱷ ᱨᱮᱱ ᱚᱫᱷᱭᱚᱠᱥ ᱨᱚᱢᱮᱥ ᱢᱩᱨᱢᱩ, ᱥᱟᱶᱛᱮ ᱥᱟᱶᱛᱟ ᱫᱚᱨᱚᱫᱤᱭᱟᱹ ᱟᱨ ᱚᱞᱪᱤᱠᱤ ᱫᱩᱞᱟᱹᱲᱤᱭᱟᱹ ᱠᱚ ᱤᱧ ᱯᱟᱦᱴᱟ ᱥᱮᱫ ᱠᱷᱚᱱ ᱡᱚᱦᱟᱨ᱾ ᱱᱚᱣᱟ ᱚᱞᱪᱤᱠᱤ ᱡᱮ ᱱᱤᱛᱚᱜ ᱧᱮᱞᱚᱜ ᱠᱟᱱᱟ, 21-22 ᱛᱟᱹᱨᱤᱠᱷ ᱨᱮ ᱠᱟᱨᱥᱟᱞᱟ ᱠᱚ ᱟᱭᱳᱡᱤᱛ ᱠᱮᱫᱟ, ᱚᱸᱰᱮ ᱵᱤᱨᱳᱫᱷ ᱨᱮ ᱵᱟᱭᱟᱱ ᱦᱮᱡ ᱮᱱᱟ᱾ ᱱᱚᱣᱟ ᱫᱚ ᱟᱹᱰᱤ ᱢᱟᱨᱟᱝ ᱥᱚᱲᱭᱚᱱᱛᱨᱚ ᱠᱟᱱᱟ, ᱚᱞᱪᱤᱠᱤ ᱟᱞᱚ ᱜᱮᱞᱮ ᱵᱤᱞᱤᱜ ᱢᱟ ᱢᱮᱱᱛᱮ᱾ ᱱᱚᱣᱟ ᱨᱮ ᱨᱚᱲ ᱞᱮᱠᱷᱟᱱ ᱠᱤᱪᱷᱩ ᱜᱟᱱ ᱦᱚᱲ ᱞᱟᱡ ᱦᱟᱹᱥᱩ ᱠᱚᱣᱟ, ᱞᱮᱠᱤᱱ ᱱᱚᱣᱟ ᱫᱚ ᱡᱩᱲᱟᱹᱣ ᱦᱩᱣᱟ ᱯᱷᱮᱰ ᱫᱚᱵᱚᱱ ᱢᱮᱱᱟ, ᱱᱚᱣᱟ ᱨᱮᱱᱟᱜ ᱚᱠᱟ ᱠᱷᱚᱱ ᱩᱯᱮᱞ ᱮᱱᱟ, ᱥᱤᱠᱩᱣᱟᱹ ᱥᱤᱠᱩᱣᱟᱹ ᱨᱮᱭᱟᱜ ᱠᱟᱛᱷᱟ ᱚᱠᱟ ᱠᱷᱚᱱ ᱚᱢᱚᱱᱚᱜ ᱠᱟᱱᱟ, ᱚᱱᱟ ᱫᱚ ᱯᱷᱤᱨ ᱫᱷᱚᱨᱚᱢ ᱨᱮᱜᱮ ᱦᱤᱡᱩᱜᱼᱟ᱾ ᱩᱱᱠᱩ ᱡᱟᱦᱟᱸ ᱠᱚ ᱵᱤᱨᱳᱫᱷ ᱟᱠᱟᱫᱟ, ᱩᱱᱠᱩᱣᱟᱜ ᱫᱷᱚᱨᱚᱢ ᱨᱤᱞᱤᱡᱚᱱ ᱯᱟᱸᱡᱟᱭ ᱛᱟᱠᱚ ᱯᱮ, ᱩᱱᱠᱩ ᱤᱥᱟᱹᱭ ᱠᱟᱱᱟ ᱠᱚ᱾ ᱱᱚᱣᱟ ᱵᱷᱤᱰᱤᱭᱳ ᱦᱚᱸ ᱤᱭᱩᱴᱩᱵᱽ ᱨᱮ ᱪᱟᱞᱟᱜᱼᱟ, ᱠᱩᱪ ᱦᱚᱲ ᱠᱚ ᱢᱮᱱᱫᱟ, "ᱫᱷᱚᱨᱚᱢ ᱪᱤᱠᱟᱹᱢ ᱟᱹᱜᱩ ᱠᱮᱫᱟ? ᱫᱷᱚᱨᱚᱢ ᱟᱞᱟᱜᱽ ᱡᱟᱭᱜᱟ ᱨᱮ ᱢᱮᱱᱟᱜᱼᱟ, ᱟᱥᱛᱷᱟ ᱨᱮᱭᱟᱜ ᱠᱟᱛᱷᱟ ᱠᱟᱱᱟ, ᱪᱤᱠᱤ ᱟᱞᱟᱜᱽ ᱡᱟᱭᱜᱟ ᱨᱮ ᱢᱮᱱᱟᱜᱼᱟ᱾" ᱞᱮᱠᱤᱱ ᱡᱟᱦᱟᱸᱭ ᱡᱟᱦᱟᱸᱭ ᱤᱥᱟᱹᱭ ᱠᱟᱱᱟ ᱠᱚ, ᱩᱱᱠᱩ ᱜᱮᱠᱚ ᱵᱤᱨᱳᱫᱷ ᱮᱫᱟ᱾ ᱚᱱᱟ ᱨᱮᱭᱟᱜ ᱠᱟᱨᱚᱱ ᱢᱮᱱᱟᱜᱼᱟ᱾ ᱚᱞ ᱪᱤᱠᱤᱢ ᱯᱟᱲᱦᱟᱜᱼᱟ ᱛᱚ ᱢᱟᱨᱟᱝ ᱵᱩᱨᱩ ᱜᱮᱢ ᱯᱟᱲᱦᱟᱣ ᱧᱟᱢᱮᱭᱟ, ᱡᱟᱦᱮᱨ ᱟᱭᱳᱢ ᱯᱟᱲᱦᱟᱣ ᱧᱟᱢᱮᱭᱟ, ᱞᱤᱴᱟᱹ ᱜᱚᱸᱥᱟᱭᱮᱢ ᱯᱟᱲᱦᱟᱣ ᱧᱟᱢᱮᱭᱟ, ᱢᱚᱬᱮ ᱛᱩᱨᱩᱭ ᱠᱚ ᱯᱟᱲᱦᱟᱣ ᱧᱟᱢ ᱠᱚᱣᱟ, ᱥᱟᱶᱛᱟ ᱨᱮᱭᱟᱜ ᱨᱟᱭᱨᱤᱛ ᱟᱹᱨᱤᱪᱟᱹᱞᱤ, ᱵᱟᱦᱟ ᱥᱚᱦᱨᱟᱭ ᱞᱟᱜᱽᱬᱮ ᱡᱚᱛᱚᱢ ᱯᱟᱲᱦᱟᱣ ᱧᱟᱢᱟ᱾ ᱟᱨ ᱚᱱᱟ ᱠᱷᱟᱹᱛᱤᱨ ᱩᱱᱠᱩ ᱠᱚ ᱵᱤᱨᱳᱫᱷ ᱮᱫᱟ ᱡᱮ ᱟᱠᱚᱨᱮᱱ ᱩᱱᱤ ᱡᱮ ᱢᱮᱱᱟᱭ ᱛᱟᱠᱚᱣᱟ ᱵᱚᱸᱜᱟ, ᱩᱱᱤ ᱫᱚ ᱵᱟᱭ ᱯᱟᱲᱦᱟᱣ ᱧᱟᱢᱚᱜᱼᱟ᱾ ᱛᱚ ᱢᱮᱱᱫᱟ, ᱮᱭᱟ, ᱚᱞ ᱪᱤᱠᱤ ᱡᱩᱫᱤ ᱪᱮᱛᱟᱱᱚᱜᱼᱟ, ᱛᱚ ᱟᱵᱚᱨᱮᱱ ᱵᱚᱸᱜᱟ ᱫᱚ ᱫᱟᱱᱟᱝᱚᱜ ᱫᱚ᱾ ᱠᱟᱛᱷᱟ ᱫᱚ ᱚᱱᱟ ᱠᱟᱱᱟ᱾ ᱟᱫᱚ ᱚᱱᱟ ᱨᱮ ᱛᱟᱨᱠ ᱪᱮᱫ ᱠᱚ ᱮᱢᱟᱜ ᱠᱟᱱᱟ? ᱚᱞ ᱪᱤᱠᱤ ᱫᱚ ᱟᱵᱳᱭᱜᱟᱱᱤᱠ ᱜᱮᱭᱟ, ᱚᱞ ᱪᱤᱠᱤ ᱛᱮ ᱟᱹᱰᱤ ᱜᱟᱱ ᱨᱚᱲ ᱟᱲᱟᱝ ᱟᱫᱚᱜᱼᱟ, ᱥᱟᱱᱛᱟᱲᱤ ᱟᱲᱟᱝ ᱨᱮ ᱡᱮ ᱥᱤᱵᱤᱞ ᱢᱮᱱᱟᱜᱼᱟ, ᱚᱱᱟ ᱟᱫᱚᱜᱼᱟ, ᱵᱮᱲᱵᱟᱜ ᱜᱮᱭᱟ, ᱚᱱᱠᱟ ᱠᱚ ᱨᱚᱲᱮᱫᱼᱟ᱾ ᱞᱮᱠᱤᱱ ᱚᱞ ᱪᱤᱠᱤ ᱛᱮ ᱡᱮᱛᱱᱟ ᱯᱩᱥᱴᱟᱹᱣ ᱥᱟᱺᱦᱤᱡ ᱥᱟᱱᱛᱟᱲᱤ ᱨᱚᱲ ᱚᱞ ᱨᱟᱠᱟᱵᱼᱟ, ᱚᱱᱟ ᱫᱚ ᱮᱴᱟᱜ ᱞᱤᱯᱤ ᱛᱮᱫᱚ ᱵᱟᱝ, ᱥᱮ ᱮᱴᱟᱜ ᱪᱤᱠᱤ ᱛᱮᱫᱚ ᱵᱟᱝ ᱚᱞ ᱨᱟᱠᱟᱵᱚᱜᱼᱟ᱾ ᱟᱵᱚ ᱫᱚ ᱜᱟᱹᱦᱞᱟᱹ ᱟᱲᱟᱝ ᱦᱮᱱᱟᱜ ᱛᱟᱵᱚᱱᱟ, ᱡᱮᱭᱥᱮ ᱵᱤᱡᱚᱭ ᱵᱟᱵᱩᱭ ᱞᱟᱹᱭ ᱠᱮᱜᱼᱟ ᱫᱮᱞ, ᱫᱟᱹᱭ ᱦᱚᱸᱵᱚ ᱨᱚᱲᱟ, ᱫᱟᱹᱭ, ᱜᱟᱹᱭ, ᱢᱟᱹᱭ, ᱜᱟᱹᱦᱞᱟᱹ ᱟᱲᱟᱝ ᱢᱮᱱᱟᱜᱼᱟ᱾ ᱟᱢ ᱢᱟᱥᱮ ᱢᱟᱱᱮ ᱨᱳᱢᱟᱱ ᱛᱮ ᱭᱟ ᱛᱚ ᱫᱮᱵᱽᱱᱟᱜᱚᱨᱤ ᱛᱮ ᱚᱞ ᱢᱮ᱾ ᱡᱟᱦᱟᱸ ᱡᱟᱦᱟᱸ ᱵᱚᱨᱱᱚᱢᱟᱞᱟ ᱢᱮᱱᱟᱜᱼᱟ, ᱚᱱᱟ ᱨᱮ ᱜᱟᱹᱦᱞᱟᱹ ᱵᱟᱹᱱᱩᱜᱼᱟ, ᱞᱮᱠᱤᱱ ᱟᱵᱚ ᱵᱚᱨᱱᱚᱢᱟᱞᱟ ᱨᱮᱜᱮ ᱟᱵᱚ ᱫᱚ ᱜᱟᱹᱦᱞᱟᱹ ᱫᱚ ᱢᱮᱱᱟᱜ ᱛᱟᱵᱚᱱᱟ ᱚᱞ ᱪᱤᱠᱤ ᱨᱮᱫᱚ᱾ ᱨᱮᱞᱟ, ᱯᱷᱟᱨᱠᱟ, ᱜᱟᱹᱦᱞᱟᱹ, ᱢᱩ ᱟᱲᱟᱝ, ᱜᱟᱹᱦᱞᱟᱹ ᱴᱩᱰᱟᱹᱜ ᱡᱚᱛᱚ ᱢᱮᱱᱟᱜᱼᱟ᱾ ᱛᱚ ᱡᱟᱦᱟᱸᱭ ᱦᱚᱲ ᱵᱮᱥᱛᱮ ᱨᱚᱱᱚᱲ ᱵᱟᱭ ᱟᱹᱠᱤᱞ ᱟᱠᱟᱫᱼᱟ, ᱩᱱᱤ ᱫᱚ ᱚᱱᱟ ᱫᱚ ᱨᱚᱲ ᱜᱮᱭᱟᱭ᱾ ᱨᱚᱱᱚᱲ ᱟᱹᱠᱤᱞᱚᱜ ᱦᱩᱭᱩᱜᱼᱟ ᱯᱩᱥᱴᱟᱹᱣ ᱥᱟᱺᱦᱤᱡ ᱚᱞ ᱨᱟᱠᱟᱵ ᱞᱟᱹᱜᱤᱫ ᱫᱚ᱾ ᱤᱧ ᱦᱚᱸ ᱥᱩᱨᱩ ᱥᱩᱨᱩ ᱡᱚᱵ ᱤᱧ ᱚᱞ ᱪᱤᱠᱤᱧ ᱯᱟᱲᱦᱟᱜ ᱠᱟᱱ ᱛᱟᱦᱮᱱᱟ, ᱛᱚ ᱤᱧ ᱢᱮᱱᱫᱟ, "ᱢᱟ ᱭᱟ, ᱚᱱᱟ ᱫᱚ ᱚᱲᱟ ᱜᱮ ᱚᱞ ᱟᱠᱟᱱ ᱫᱚ᱾" ᱞᱮᱠᱤᱱ ᱛᱟᱹᱯᱩᱜ ᱟᱲᱟᱝ ᱢᱮᱱᱟᱜᱼᱟ, ᱜᱚ ᱫᱚ ᱯᱩᱥᱴᱟᱹᱣ ᱵᱟᱹᱱᱩᱜᱼᱟ᱾ ᱡᱟᱵ ᱫᱷᱟᱹᱵᱤᱡ ᱚᱦᱚᱫ ᱵᱟᱢ ᱮᱢᱟᱜᱼᱟ, ᱚᱱᱟ ᱫᱚ ᱵᱟᱭ ᱯᱩᱥᱴᱟᱹᱜᱼᱟ᱾ ᱛᱚ ᱥᱚᱢᱟᱡᱽ ᱦᱚᱸᱢ ᱚᱞᱟ, ᱛᱚ ᱟᱡ ᱨᱮ ᱚᱦᱚᱫ ᱮᱢ ᱮᱢᱟ, ᱛᱚᱵᱮ ᱚᱱᱟ ᱫᱚ ᱥᱚᱢᱟᱡᱽ ᱯᱟᱲᱦᱟᱜᱼᱟ, ᱵᱟᱠᱷᱟᱱ ᱫᱚ ᱟᱫᱷᱟ ᱜᱮᱭᱟ᱾ ᱚᱱᱟ ᱫᱚᱠᱚ, ᱚᱱᱟ ᱢᱩᱡ ᱚᱞ ᱥᱟᱱᱟ ᱢᱮᱭᱟ, ᱵᱩᱥᱩᱵ ᱚᱞ ᱥᱟᱱᱟ ᱢᱮᱭᱟ, ᱫᱩᱲᱩᱵ ᱚᱞ ᱥᱟᱱᱟ ᱢᱮᱭᱟ, ᱩᱵ ᱚᱞ ᱥᱟᱱᱟ ᱢᱮᱭᱟ, ᱛᱚ ᱚᱱᱟ ᱫᱚ ᱛᱟᱹᱯᱩᱜ ᱟᱲᱟᱝ ᱨᱮᱱᱟᱜ ᱚᱸᱰᱮ ᱞᱟᱜᱟᱜ ᱠᱟᱱᱟ᱾ ᱟᱨ ᱛᱟᱹᱯᱩᱜ ᱟᱲᱟᱝ ᱨᱮ ᱚᱦᱚᱫ ᱮᱢ ᱮᱢᱟᱜᱼᱟ, ᱛᱚᱵ ᱜᱮ ᱥᱚᱢᱟᱡᱽ ᱫᱚ, ᱩᱪᱪᱟᱨᱚᱱ ᱫᱚ ᱵᱮᱲᱵᱟᱜᱚᱜᱼᱟ᱾ ᱞᱮᱠᱤᱱ ᱦᱚᱲ ᱫᱚ ᱵᱟᱠᱚ ᱵᱩᱡᱽ ᱮᱫᱟ᱾ ᱚ, ᱚᱛ, ᱚᱜ, ᱚᱜ ᱫᱚ ᱯᱩᱨᱟᱹ ᱜᱚ ᱠᱚ ᱯᱟᱲᱦᱟᱣ ᱮᱫᱟ, ᱚᱱᱟ ᱜᱚ ᱯᱩᱨᱟᱹ ᱵᱟᱝ ᱠᱟᱱᱟ᱾ ᱡᱟᱵ ᱫᱷᱟᱹᱵᱤᱡ ᱚᱱᱟ ᱨᱮ ᱚᱦᱚᱫ ᱵᱟᱢ ᱮᱢᱟᱜᱼᱟ᱾ ᱛᱚ ᱡᱟᱦᱟᱸᱭ ᱨᱚᱱᱚᱲ ᱵᱟᱠᱚ ᱵᱟᱲᱟᱭᱟ, ᱩᱱᱠᱩ ᱱᱚᱣᱟ ᱠᱚ ᱵᱤᱨᱳᱫᱮᱜᱼᱟ ᱡᱮ ᱚᱞ ᱪᱤᱠᱤ ᱫᱚ ᱯᱩᱥᱴᱟᱹᱣ ᱵᱟᱹᱱᱩᱜᱼᱟ ᱟᱨ ᱵᱳᱭᱜᱟᱱᱤᱠ ᱜᱮᱭᱟ᱾ ᱞᱮᱠᱤᱱ ᱧᱮᱞᱚᱜ ᱠᱟᱱᱟ ᱱᱟᱜᱟᱢ, ᱦᱟᱨ ᱦᱟᱢᱮᱥᱟ ᱟᱵᱚ ᱫᱚᱠᱚ ᱮᱲᱮ ᱟᱹᱜᱩ ᱟᱠᱟᱫ ᱵᱚᱱᱟ᱾ ᱡᱮᱥᱮ ᱵᱤᱡᱚᱭ ᱵᱟᱵᱩ ᱞᱟᱹᱭ ᱠᱮᱫ ᱛᱟᱵᱚᱱᱟ ᱠᱤ ᱟᱵᱚ ᱫᱚ ᱟᱴᱷᱣᱤ ᱚᱱᱩᱥᱩᱪᱤ ᱨᱮ ᱥᱟᱢᱤᱞ ᱟᱠᱟᱱ ᱛᱟᱵᱚᱱᱟ ᱵᱚᱰᱳ ᱞᱮᱝᱜᱩᱭᱮᱡᱽ ᱥᱟᱶᱛᱮ ᱥᱟᱱᱛᱟᱞᱤ᱾ ᱵᱚᱰᱳ ᱞᱮᱝᱜᱩᱭᱮᱡᱽ ᱠᱚ ᱮᱢᱟᱣ ᱠᱟᱱ ᱛᱟᱦᱮᱱᱟ, ᱱᱚᱣᱟ ᱥᱟᱞᱠᱷᱟᱱ ᱢᱩᱨᱢᱩ ᱠᱩᱴᱱᱤᱛᱤ ᱠᱷᱮᱞ ᱮᱱᱟ ᱠᱤ ᱵᱚᱰᱳ ᱞᱮᱝᱜᱩᱭᱮᱡᱽ ᱯᱟᱨᱚᱢᱚᱜ ᱠᱟᱱᱟ, ᱥᱟᱱᱛᱟᱲᱤ ᱫᱚ ᱦᱟᱸᱜ ᱵᱟᱠᱚ ᱯᱟᱨᱚᱢ ᱦᱚᱪᱚᱭᱟ᱾ ᱜᱤᱨᱤ ᱢᱚᱱᱛᱨᱤ ᱠᱩᱞᱤ ᱠᱮᱫᱮᱭᱟ, ᱠᱚᱥᱪᱮᱱ ᱱᱚᱢᱵᱚᱨ 11 ᱥᱮ ᱠᱩᱪ ᱦᱮᱱᱟᱜᱼᱟ, ᱚᱱᱟ ᱨᱮ ᱢᱮᱛᱟᱭ ᱠᱟᱱᱟ ᱠᱤ ᱪᱮᱫ ᱵᱚᱰᱳ ᱥᱟᱶᱛᱮ ᱥᱟᱱᱛᱟᱞᱤ ᱦᱚᱸ ᱟᱴᱷᱣᱤ ᱚᱱᱩᱥᱩᱪᱤ ᱨᱮ ᱥᱟᱢᱤᱞᱚᱜᱼᱟ? ᱢᱮᱛᱟᱭ ᱛᱟᱦᱮᱱᱟ ᱠᱚ ᱵᱟᱝ᱾ ᱛᱚ ᱩᱱᱨᱮ ᱩᱱᱤ ᱫᱚ ᱪᱤᱠᱟᱹ ᱠᱮᱫᱟᱭ ᱠᱤ ᱥᱳᱱᱤᱭᱟ ᱜᱟᱱᱫᱷᱤ ᱥᱟᱞᱟᱜ, ᱢᱟᱱᱮ ᱩᱱᱤ ᱮ ᱯᱷᱩᱥᱞᱟᱹᱣ ᱠᱮᱫᱮᱭᱟ᱾ ᱚᱱᱟ ᱨᱮᱱ ᱢᱤᱰᱤᱭᱮᱴᱚᱨ ᱛᱟᱦᱮᱸ ᱞᱮᱱᱟᱭ ᱢᱩᱱᱥᱤ ᱪᱚᱱᱫᱨᱚ ᱫᱟᱥ᱾ ᱛᱚ ᱤᱱᱠᱟᱹ ᱠᱟᱛᱮ ᱢᱟᱱᱮ ᱩᱱᱠᱩ ᱠᱚ ᱮᱢᱟᱣ ᱠᱟᱱ ᱛᱟᱦᱮᱱᱟ, ᱩᱱᱨᱮ ᱟᱵᱚ ᱫᱚᱠᱚ ᱮᱢ ᱛᱚᱨᱟᱣᱟᱜ ᱵᱚᱱᱟ᱾ ᱩᱱᱨᱮ ᱢᱮᱛᱟᱜ ᱠᱚ ᱛᱟᱦᱮᱱᱟ ᱠᱤ ᱡᱮ ᱵᱚᱰᱳ ᱯᱟᱥᱚᱜᱼᱟ, ᱥᱚᱝᱵᱤᱫᱷᱟᱱ ᱟᱴᱷᱣᱤ ᱚᱱᱩᱥᱩᱪᱤ ᱨᱮ ᱥᱟᱢᱤᱞ ᱞᱟᱹᱜᱤᱫ ᱫᱚ ᱫᱳ ᱛᱤᱦᱟᱹᱭ ᱵᱷᱳᱴ ᱪᱟᱹᱦᱤ ᱥᱟᱝᱥᱚᱫ ᱠᱚᱣᱟᱜ᱾ ᱛᱚ ᱵᱚᱰᱳ ᱵᱷᱟᱥᱟ ᱥᱟᱢᱤᱞ ᱞᱟᱹᱜᱤᱫ ᱦᱚᱸ ᱵᱷᱳᱴ ᱵᱟᱝ ᱠᱩᱲᱟᱹᱜ ᱠᱟᱱ ᱛᱟᱦᱮᱱᱟ᱾ ᱩᱱᱨᱮᱜᱮ ᱢᱮᱛᱟᱜ ᱠᱟᱱᱟ, ᱤᱧ ᱫᱚ, ᱟᱢ ᱫᱚ ᱚᱱᱟᱜᱮ ᱢᱮᱱ ᱢᱮ ᱠᱤ ᱵᱚᱰᱚ ᱵᱷᱟᱥᱟᱧ ᱥᱚᱢᱚᱨᱛᱷᱚᱱᱟ ᱡᱟᱵ ᱥᱟᱱᱛᱟᱞᱤ ᱦᱚᱸ ᱯᱟᱨᱚᱢᱚᱜᱼᱟ, ᱛᱚᱵ ᱡᱟᱠᱮ ᱱᱩᱠᱩ ᱦᱚᱸᱠᱚ ᱢᱮᱱ ᱠᱮᱫᱟ, "ᱪᱚᱞᱚ ᱥᱟᱱᱛᱟᱞᱤ ᱦᱚᱸ ᱯᱟᱨᱚᱢ ᱪᱟᱵᱟᱜᱼᱟ", ᱛᱚᱵ ᱡᱟᱠᱮ ᱯᱟᱨᱚᱢ ᱮᱱᱟ᱾ ᱢᱟᱱᱮ ᱚᱱᱟ ᱯᱟᱨᱚᱢᱚᱜ ᱠᱟᱱ ᱛᱟᱦᱮᱱᱟ ᱛᱚ ᱱᱚᱣᱟ ᱡᱷᱟᱲᱠᱷᱚᱸᱰ ᱫᱤᱥᱚᱢ ᱚᱱᱠᱟ ᱫᱚ ᱵᱟᱵᱚᱱ ᱧᱟᱢ ᱟᱠᱟᱫᱼᱟ᱾ ᱞᱟᱜᱽᱵᱷᱟᱜᱽ 1912 ᱠᱷᱚᱱ ᱟᱱᱫᱳᱞᱚᱱ ᱥᱴᱟᱨᱴ ᱮᱱᱟ ᱡᱷᱟᱲᱠᱷᱚᱸᱰ ᱠᱷᱚᱡᱽ ᱨᱮᱱᱟᱜ᱾ ᱞᱮᱠᱤᱱ ᱡᱟᱵ ᱪᱷᱟᱛᱤᱥᱜᱚᱲ ᱟᱨ ᱩᱛᱛᱚᱨᱟᱠᱷᱚᱸᱰ ᱠᱚ ᱮᱢᱟᱣ ᱠᱟᱱ ᱛᱟᱦᱮᱱᱟ, ᱩᱱᱨᱮ ᱜᱚᱢᱠᱮ ᱨᱚᱲ ᱠᱮᱫᱟᱭ ᱠᱤ ᱵᱟᱝ ᱛᱚ ᱡᱷᱟᱲᱠᱷᱚᱸᱰ ᱟᱞᱟᱜᱚᱜ ᱪᱟᱦᱤ᱾ ᱠᱩᱪ ᱦᱚᱲ ᱫᱚᱠᱚ ᱢᱮᱱᱫᱟ ᱵᱟᱝ ᱛᱚ ᱜᱚᱢᱠᱮ ᱫᱚ ᱟᱱᱫᱳᱞᱚᱱ ᱨᱮ ᱵᱟᱹᱱᱩᱜ ᱛᱟᱭᱟ ᱡᱳᱜᱽᱫᱟᱱ ᱡᱷᱟᱲᱠᱷᱚᱸᱰ ᱟᱱᱫᱳᱞᱚᱱ ᱨᱮ, ᱞᱮᱠᱤᱱ ᱱᱚᱣᱟ ᱢᱤᱴᱤᱝ ᱨᱮ ᱛᱟᱦᱮᱸ ᱠᱟᱱᱟ ᱟᱨ ᱢᱮᱱ ᱠᱮᱫᱟ ᱠᱤ ᱱᱚᱣᱟ ᱯᱟᱥᱚᱜ ᱪᱟᱦᱤ᱾ ᱪᱮᱫ ᱞᱮᱠᱟ ᱛᱚ ᱴᱷᱤᱠ ᱵᱩᱡᱽ ᱯᱮ, ᱢᱮᱛᱟᱜ ᱠᱚᱣᱟ ᱰᱟᱭᱨᱮᱠᱴ ᱜᱨᱤᱦ ᱢᱚᱱᱛᱨᱤ ᱠᱤ ᱡᱷᱟᱲᱠᱷᱚᱸᱰ ᱟᱞᱟᱜᱚᱜ ᱠᱟᱱᱟ ᱟᱨ ᱪᱷᱟᱛᱤᱥᱜᱚᱲ ᱟᱞᱟᱜᱚᱜᱼᱟ, ᱡᱷᱟᱲᱠᱷᱚᱸᱰ ᱫᱚ ᱵᱟᱝ ᱟᱞᱟᱜᱚᱜᱼᱟ, ᱪᱮᱫᱟᱜ ᱥᱮ ᱞᱟᱞᱩ ᱯᱨᱚᱥᱟᱫᱽ ᱭᱟᱫᱚᱵ ᱱᱚᱣᱟ ᱨᱮᱱᱟᱜ ᱯᱨᱚᱥᱛᱟᱵ ᱵᱟᱭ ᱵᱷᱮᱡᱟᱣ ᱠᱟᱫᱟ ᱟᱨ ᱵᱟᱝᱜᱟᱞ ᱨᱮᱱᱮ ᱩᱥᱟᱹᱫᱚᱜ ᱠᱟᱱᱟ᱾ ᱛᱚ ᱩᱱᱤ ᱫᱚ ᱛᱤ ᱠᱷᱟᱲᱟ ᱠᱮᱫᱟᱭ, ᱛᱤ ᱠᱷᱟᱲᱟ ᱠᱮᱫᱟᱭ ᱛᱚ ᱩᱱᱤ ᱫᱚ ᱪᱮᱫ ᱨᱚᱲ ᱥᱟᱱᱟᱭᱮᱫ ᱢᱮᱭᱟ? ᱛᱚ ᱩᱱᱤ ᱢᱮᱛᱟᱭ ᱠᱟᱱᱟᱭ ᱠᱤ ᱡᱷᱟᱲᱠᱷᱚᱸᱰ ᱟᱞᱟᱜᱽ ᱨᱮᱱᱟᱜ ᱡᱮ ᱯᱨᱚᱠᱨᱤᱭᱟ ᱢᱮᱱᱟᱜᱼᱟ, ᱫᱷᱟᱨᱟ ᱚᱱᱩᱪᱷᱮᱫ 3 ᱠᱮ ᱛᱚᱦᱚᱛ ᱨᱟᱡᱽ ᱵᱷᱮᱜᱟᱨᱚᱜ ᱨᱮᱱᱟᱜ ᱯᱟᱣᱟᱨ ᱫᱚ ᱠᱮᱣᱚᱞ ᱟᱨ ᱠᱮᱣᱚᱞ ᱯᱟᱨᱞᱟᱢᱮᱱᱴ ᱴᱷᱮᱱ ᱢᱮᱱᱟᱜᱼᱟ᱾ ᱛᱚᱵᱮ ᱡᱟᱠᱮ ᱫᱤᱥᱚᱢ ᱵᱷᱮᱜᱟᱨ ᱮᱱᱟ᱾ ᱱᱤᱭᱟᱹ ᱢᱮᱱ ᱨᱮ ᱢᱟᱱᱮ ᱫᱚ ᱠᱟᱱᱟ, ᱫᱤᱱ ᱥᱟᱜᱟᱲ ᱟᱵᱚ ᱫᱚᱠᱚ ᱮᱲᱮ ᱟᱹᱜᱩᱭᱮᱫ ᱵᱚᱱᱟ᱾ ᱱᱤᱛᱚᱜ ᱪᱤᱠᱤ ᱛᱮ ᱟᱵᱚ ᱵᱚᱱ ᱞᱟᱦᱟᱜᱼᱟ, ᱪᱮᱫᱟᱜ ᱥᱮ ᱡᱟᱦᱟᱸᱭ ᱠᱚ ᱠᱚᱱᱵᱷᱟᱨᱴᱮᱰ ᱟᱠᱟᱱᱟ, ᱮᱴᱟᱜ ᱫᱷᱚᱨᱚᱢ ᱠᱚ ᱢᱟᱱᱟᱣ ᱦᱚᱪᱚ ᱠᱮᱫᱟ, ᱩᱱᱠᱩ ᱫᱚ ᱚᱞ ᱪᱤᱠᱤ ᱵᱟᱠᱚ ᱟᱹᱠᱤᱞ ᱟᱠᱟᱫᱟ᱾ ᱵᱟᱦᱨᱮ ᱵᱟᱦᱨᱮ ᱠᱚ ᱟᱹᱠᱤᱞ ᱟᱠᱟᱫᱟ, ᱚᱞ ᱪᱤᱠᱤ ᱫᱚᱠᱚ ᱟᱹᱠᱤᱞ ᱟᱠᱟᱫ ᱨᱮᱦᱚᱸ ᱥᱟᱨᱴᱤᱯᱷᱤᱠᱮᱴ ᱵᱟᱠᱚ ᱮᱪᱤᱵᱷ ᱞᱮᱫᱟ, ᱠᱤᱭᱩᱸᱠᱤ ᱩᱱᱤ ᱫᱚ ᱚᱞ ᱪᱤᱠᱤ ᱫᱚ ᱵᱷᱤᱛᱨᱤ ᱵᱷᱤᱛᱨᱤ ᱠᱚ ᱯᱟᱲᱦᱟᱣ ᱮᱱᱟ, ᱥᱟᱨᱴᱤᱯᱷᱤᱠᱮᱴ ᱵᱟᱠᱚ ᱮᱪᱤᱵᱷ ᱞᱮᱫᱟ᱾ ᱟᱨ ᱟᱵᱚ ᱫᱚ ᱥᱟᱨᱴᱤᱯᱷᱤᱠᱮᱴ ᱫᱷᱟᱨᱤ ᱢᱮᱱᱟᱜ ᱵᱚᱱᱟ ᱟᱹᱰᱤ ᱜᱟᱱ᱾ ᱛᱚᱵ ᱡᱮ ᱱᱚᱣᱟ ᱡᱚ ᱡᱟᱹᱞᱤ ᱥᱟᱵᱚᱜᱼᱟ, ᱛᱚ ᱟᱵᱚᱨᱮᱱ ᱜᱤᱫᱽᱨᱟᱹ ᱠᱚ ᱞᱟᱦᱟᱜᱼᱟ᱾ ᱱᱚᱣᱟ ᱚᱞ ᱪᱤᱠᱤ ᱞᱟᱦᱟᱜᱼᱟ, ᱛᱚ ᱟᱠᱚᱨᱮᱱ ᱵᱚᱸᱜᱟᱭ ᱫᱟᱱᱟᱝᱚᱜᱼᱟ᱾ ᱚᱞ ᱪᱤᱠᱤ ᱞᱟᱦᱟᱜᱼᱟ, ᱛᱚ ᱥᱟᱱᱛᱟᱲ ᱨᱮᱱᱟᱜ ᱡᱮ ᱠᱟᱞᱪᱟᱨ ᱠᱟᱱᱟ, ᱚᱱᱟ ᱨᱟᱠᱟᱵᱚᱜᱼᱟ᱾ ᱟᱨ ᱦᱟᱱᱠᱩ ᱮᱴᱟᱜ ᱠᱚ ᱥᱮᱫ ᱠᱷᱚᱱ ᱫᱷᱚᱨᱚᱢ ᱠᱚ ᱢᱟᱱᱟᱣ ᱮᱫᱟ, ᱚᱱᱟ ᱫᱚ ᱵᱟᱹᱭ ᱵᱟᱹᱭ ᱛᱮ ᱫᱟᱯᱟᱞᱚᱜ ᱛᱟᱠᱚᱣᱟ, ᱫᱟᱱᱟᱝᱚᱜ ᱛᱟᱠᱚᱣᱟ᱾ ᱚᱱᱟ ᱨᱮᱱᱟᱜ ᱞᱟᱹᱲᱦᱟᱹᱭ ᱠᱟᱱᱟ᱾ ᱛᱚ ᱚᱥᱛᱤᱛᱣ ᱨᱮᱭᱟᱜ ᱞᱟᱹᱲᱦᱟᱹᱭ ᱢᱮᱛᱟᱜ ᱢᱮ ᱱᱚᱣᱟ ᱫᱚ ᱠᱟᱱᱟ᱾ ᱛᱚ ᱚᱥᱛᱤᱛᱣ ᱨᱮᱭᱟᱜ ᱞᱟᱹᱲᱦᱟᱹᱭ ᱨᱮ ᱪᱮᱫ ᱞᱮᱠᱟ ᱵᱚ ᱡᱤᱛᱠᱟᱹᱨᱚᱜᱼᱟ? ᱡᱤᱛᱠᱟᱹᱨ ᱨᱮᱭᱟᱜ ᱫᱚ ᱠᱟᱱᱟ ᱵᱷᱟᱹᱭ, ᱱᱤᱛᱚᱜ ᱫᱚ ᱱᱚᱝᱠᱟ ᱠᱟᱱᱟ, ᱴᱷᱮᱸᱜᱟ ᱠᱟᱹᱯᱤ ᱴᱟᱸᱜᱟ ᱠᱟᱹᱯᱤ ᱞᱟᱹᱲᱦᱟᱹᱭ ᱫᱚ ᱵᱟᱹᱱᱩᱜᱼᱟ ᱥᱤᱫᱩ ᱠᱟᱹᱱᱦᱩ ᱢᱩᱨᱢᱩ ᱛᱟᱠᱚ ᱞᱮᱠᱟᱱᱟᱜ ᱫᱚ᱾ ᱱᱤᱛᱚᱜ ᱫᱚ ᱠᱟᱱᱟ ᱠᱟᱜᱚᱡᱽ ᱠᱚᱞᱚᱢ ᱛᱮ ᱞᱟᱹᱲᱦᱟᱹᱭ, ᱥᱚᱲᱚᱠ ᱥᱮ ᱞᱮᱠᱟᱨ ᱥᱚᱫᱚᱱ ᱛᱚᱠ ᱟᱱᱫᱳᱞᱚᱱ᱾ ᱟᱵᱚ ᱯᱨᱚᱠᱷᱚᱸᱰ ᱢᱩᱠᱷᱭᱟᱞᱚᱭ ᱠᱷᱚᱱ ᱡᱤᱞᱟ ᱢᱩᱠᱷᱭᱟᱞᱚᱭ ᱥᱮ ᱞᱮᱠᱟᱨ ᱨᱟᱡᱽ ᱵᱷᱚᱵᱚᱱ ᱛᱚᱠ ᱟᱵᱚᱣᱟᱜ ᱚᱞ ᱵᱮᱞ ᱠᱟᱛᱮ ᱠᱟᱜᱚᱡᱽ ᱪᱟᱞᱟᱜ ᱢᱟ, ᱥᱚᱲᱚᱠ ᱥᱮ ᱞᱮᱠᱟᱨ ᱥᱚᱫᱚᱱ ᱛᱚᱠ ᱵᱚᱱ ᱟᱱᱫᱳᱞᱚᱱᱟ᱾ ᱡᱩᱫᱤ ᱟᱵᱚᱨᱮᱱ ᱥᱚᱨᱠᱟᱨ ᱠᱟᱱᱟᱭ ᱱᱤᱛᱚᱜ, ᱟᱵᱚᱨᱮᱱ ᱦᱚᱸ ᱵᱤᱫᱷᱟᱭᱚᱠ, ᱮᱢᱯᱤ, ᱮᱢᱮᱞᱮ ᱡᱩᱫᱤ ᱵᱟᱝ ᱠᱚ ᱨᱚᱲᱟ, ᱛᱚ ᱩᱱᱠᱩ ᱦᱚᱸ ᱜᱷᱮᱨᱟᱣ ᱛᱮ ᱦᱩᱭᱩᱜᱼᱟ᱾ ᱢᱟᱱᱮ ᱨᱚᱱᱱᱤᱛᱤ ᱥᱟᱯᱲᱟᱣ ᱦᱩᱭᱩᱜᱼᱟ᱾ ᱟᱫᱚᱢ ᱢᱮᱱᱟ, "ᱵᱟᱝ ᱛᱚ ᱠᱷᱟᱹᱞᱤ ᱵᱚᱱ ᱱᱚᱰᱮ ᱵᱚᱱ ᱢᱤᱴᱤᱝ ᱠᱮᱫᱟ", ᱵᱟᱝ, ᱱᱤᱛᱚᱜ ᱫᱚ ᱟᱨ ᱯᱟᱨ ᱨᱮᱭᱟᱜ ᱞᱟᱹᱲᱦᱟᱹᱭ ᱠᱟᱱᱟ᱾ ᱠᱤᱭᱩᱸᱠᱤ ᱠᱤᱛᱟᱹᱵ ᱪᱷᱟᱯᱟᱜ ᱜᱮᱭᱟ ᱟᱨ ᱱᱟᱭᱤ ᱥᱤᱪᱪᱷᱟ ᱱᱤᱛᱤ ᱠᱮ ᱛᱟᱦᱟᱛ ᱯᱨᱟᱭᱢᱟᱨᱤ ᱥᱠᱩᱞ ᱨᱮᱫᱚ ᱡᱟᱱᱟᱢ ᱟᱲᱟᱝ ᱛᱮᱜᱮ ᱥᱮᱪᱮᱫᱚᱜ ᱨᱮᱱᱟᱜ ᱫᱟᱣ ᱧᱟᱢᱚᱜᱼᱟ᱾ ᱛᱚ ᱱᱚᱰᱮ ᱜᱮ ᱡᱩᱫᱤ ᱟᱵᱚ ᱪᱤᱠᱤ ᱵᱚ ᱮᱲᱮ ᱦᱚᱪᱚᱭᱮᱱᱟ, ᱛᱚ ᱦᱟᱢᱮᱥᱟ ᱞᱟᱹᱜᱤᱫ ᱵᱚ ᱮᱲᱮ ᱦᱚᱪᱚᱜᱼᱟ᱾ ᱱᱚᱣᱟ ᱛᱮ ᱱᱤᱛᱚᱜ ᱫᱚ ᱡᱳᱨ ᱞᱟᱜᱟᱣ ᱦᱩᱭᱩᱜᱼᱟ᱾ ᱟᱨ ᱱᱚᱝᱠᱟ ᱛᱮᱫᱚ ᱵᱟᱝ, ᱟᱨ ᱫᱟᱞᱜᱟᱛ ᱵᱷᱟᱵᱽᱱᱟ ᱠᱷᱚᱱ ᱩᱯᱚᱨ ᱵᱮᱨᱮᱫ ᱦᱩᱭᱩᱜ ᱛᱟᱯᱮᱭᱟ᱾ ᱢᱟᱱᱞᱮ ᱥᱮᱸᱜᱮᱞ ᱞᱟᱦᱟᱜ ᱠᱟᱱᱟ, ᱩᱱᱨᱮ ᱯᱮ ᱟᱹᱲᱤᱥᱚᱜ ᱠᱟᱱᱟ, ᱫᱮᱞᱟ ᱢᱟ ᱟᱯᱮ ᱞᱟᱦᱟᱜ ᱯᱮ, ᱟᱨ ᱥᱮᱸᱜᱮᱞ ᱟᱹᱵᱤᱱ ᱟᱯᱮ ᱛᱟᱭᱚᱢ ᱨᱮ ᱛᱟᱦᱮᱱᱟ᱾ ᱞᱮᱠᱤᱱ ᱢᱟᱹᱱᱡᱤᱞ ᱫᱷᱟᱹᱵᱤᱡ ᱞᱟᱹᱲᱦᱟᱹᱭ ᱤᱫᱤ ᱦᱩᱭᱩᱜᱼᱟ᱾ ᱟᱨ ᱵᱚᱱ ᱜᱚᱲᱚᱜᱼᱟ᱾ ᱱᱚᱣᱟ ᱫᱚ ᱟᱞᱚᱵᱚᱱ ᱥᱚᱪᱟᱣ ᱢᱟ ᱠᱤ ᱩᱱᱤ ᱛᱟᱭᱚᱢ ᱨᱮᱧ ᱛᱟᱦᱮᱱ ᱠᱟᱱᱟ, ᱤᱧ ᱫᱚ ᱨᱮᱡᱟᱞᱴ ᱪᱟᱦᱤ, ᱤᱧ ᱚᱠᱚᱭ ᱛᱟᱭᱚᱢ ᱨᱮ ᱢᱤᱱᱟᱹᱧᱟ ᱥᱮ ᱤᱧ ᱚᱠᱚᱭ ᱞᱟᱦᱟ ᱨᱮ ᱢᱤᱱᱟᱹᱧᱟ, ᱚᱱᱟ ᱫᱚ ᱟᱞᱚᱵᱚᱱ ᱥᱚᱪᱟᱣ ᱢᱟ᱾ ᱪᱤᱠᱤ ᱵᱚᱱ ᱤᱢᱯᱞᱤᱢᱮᱱᱴ ᱦᱚᱪᱚᱭᱟ᱾ ᱱᱚᱝᱠᱟ ᱵᱷᱟᱵᱽᱱᱟ ᱠᱟᱛᱮ ᱵᱚᱱ ᱞᱟᱹᱲᱦᱟᱹᱭᱟ ᱟᱨ ᱵᱚᱱ ᱡᱤᱛᱟᱹᱜ ᱜᱮᱭᱟ᱾ ᱪᱮᱫᱟᱜ ᱥᱮ ᱚᱞ ᱪᱤᱠᱤ ᱨᱮᱱᱟᱜ ᱡᱟᱵ ᱠᱟᱨᱥᱟᱞᱟ ᱯᱷᱤᱨ ᱛᱮᱠᱚ ᱟᱭᱳᱡᱤᱛᱟ, ᱩᱱᱠᱩ ᱢᱤᱫ ᱛᱚᱨᱚᱯ ᱥᱮᱫ ᱠᱚ ᱛᱟᱦᱮᱱ ᱢᱟ, ᱟᱵᱚ ᱥᱮᱫ ᱱᱚᱛᱮ ᱵᱚᱱ ᱛᱟᱦᱮᱱ ᱠᱚᱣᱟ᱾ ᱟᱨ ᱱᱚᱰᱮ ᱵᱚᱱ ᱞᱟᱹᱭ ᱟᱠᱚᱣᱟ ᱠᱤ ᱚᱠᱟ ᱴᱷᱮᱱ ᱟᱢ ᱠᱷᱟᱨᱟᱯ ᱮᱢ ᱟᱴᱠᱟᱨ ᱮᱫᱟ, ᱚᱞ ᱪᱤᱠᱤ ᱚᱠᱟ ᱴᱷᱮᱱ ᱵᱟᱹᱲᱤᱡ ᱮᱢ ᱟᱴᱠᱟᱨ ᱮᱫᱟ᱾ ᱥᱚᱪᱟᱣ ᱠᱟᱛᱮ ᱧᱮᱞ ᱯᱮ, ᱟᱯᱱᱟᱨ ᱞᱤᱯᱤ ᱛᱟᱦᱮᱱ ᱛᱩᱞᱩᱡ ᱮᱴᱟᱜ ᱞᱤᱯᱤ ᱛᱮ ᱪᱮᱫᱟᱜ ᱵᱚᱱ ᱚᱞ ᱯᱟᱲᱦᱟᱜᱼᱟ? ᱯᱟᱦᱞᱤ ᱵᱟᱛ, ᱢᱟᱱᱮ ᱟᱢᱮ ᱫᱟᱱᱟᱝ ᱮᱫ ᱢᱮᱭᱟ, ᱢᱟᱱ ᱞᱤᱭᱟ ᱵᱟᱝᱞᱟ ᱠᱟᱛᱷᱟ ᱫᱮᱵᱽᱱᱟᱜᱚᱨᱤ ᱛᱮ ᱵᱟᱝ ᱚᱞ ᱨᱟᱠᱟᱵᱚᱜᱼᱟ? ᱛᱚ ᱵᱟᱝᱜᱟᱞᱤ ᱵᱚᱱ ᱢᱮᱛᱟ ᱠᱚᱣᱟ, "ᱮᱭ, ᱵᱟᱝᱞᱟ ᱞᱤᱯᱤ ᱫᱚ ᱚᱪᱚᱜ ᱠᱟᱜ ᱯᱮ, ᱱᱚᱣᱟ ᱫᱮᱵᱽᱱᱟᱜᱚᱨᱤ ᱛᱮ ᱚᱞ ᱯᱮ", ᱢᱟᱱᱟᱣᱟ ᱠᱚ? ᱵᱟᱠᱚ ᱢᱟᱱᱟᱣᱟ᱾ ᱩᱨᱫᱩ ᱢᱤᱫᱴᱮᱱ ᱢᱮᱱᱟᱜ ᱛᱟᱠᱚᱣᱟ, ᱩᱱᱠᱩ ᱦᱚᱸ ᱠᱟᱲᱵᱟᱝ ᱠᱩᱨᱵᱩᱝ ᱠᱚ ᱚᱞᱟ, ᱞᱮᱸᱜᱟ ᱥᱮᱫ ᱠᱷᱚᱱ ᱡᱚᱡᱚᱢ ᱥᱮᱫ ᱠᱚ ᱯᱩᱨᱟᱹᱣᱟ, ᱩᱱᱠᱩ ᱫᱚ ᱱᱚᱛᱮ ᱠᱷᱚᱱ ᱠᱚ ᱯᱩᱨᱟᱹᱣᱟ᱾ ᱞᱮᱠᱤᱱ ᱩᱱᱠᱩ ᱵᱚᱱ ᱢᱮᱛᱟ ᱠᱚᱣᱟ, "ᱟᱯᱮᱭᱟᱜ ᱦᱚᱸ ᱚᱞᱚᱜ ᱛᱟᱯᱮ ᱜᱮᱭᱟ, ᱟᱯᱮ ᱱᱚᱣᱟ ᱚᱪᱚᱜ ᱠᱟᱜ ᱯᱮ ᱩᱨᱫᱩ ᱫᱚ", ᱴᱟᱰᱟᱜ ᱴᱩᱰᱩᱜ ᱪᱮᱫ ᱠᱚ ᱚᱞ ᱞᱮᱱᱟ ᱵᱤᱨᱩᱫᱷ ᱛᱟᱠᱚ, ᱢᱟᱱᱟᱣᱟᱠᱚ? ᱵᱟᱠᱚ ᱢᱟᱱᱟᱣᱟ ᱥᱮ᱾ ᱩᱱᱤ ᱚᱱᱟ ᱥᱟᱞᱟᱜ ᱥᱟᱹᱜᱟᱹᱭ ᱢᱮᱱᱟᱜ ᱛᱟᱭᱟ, ᱚᱱᱟ ᱥᱟᱞᱟᱜ ᱜᱮ ᱩᱯᱨᱩᱢ ᱢᱮᱱᱟᱜ ᱛᱟᱭᱟ᱾ ᱩᱯᱨᱩᱢ ᱠᱮ ᱥᱟᱛ ᱡᱤᱣᱮᱫ ᱛᱟᱦᱮᱱ ᱞᱟᱹᱜᱤᱫ ᱫᱚ ᱟᱵᱚ ᱪᱤᱠᱤ ᱫᱚᱨᱠᱟᱨ ᱟᱵᱚᱣᱟ᱾ ᱢᱟᱱ ᱞᱤᱭᱟ ᱱᱚᱰᱮ ᱜᱮ ᱢᱤᱫᱴᱮᱱ ᱵᱳᱨᱰ ᱵᱚᱱ ᱚᱞᱟ, ᱨᱳᱢᱟᱱ ᱛᱮᱧ ᱚᱞ ᱠᱟᱜᱼᱟ, ᱫᱮᱵᱽᱱᱟᱜᱚᱨᱤ ᱛᱮᱧ ᱚᱞ ᱠᱟᱜᱼᱟ, ᱟᱨ ᱢᱤᱫᱴᱮᱱ ᱪᱤᱠᱤ ᱛᱮᱧ ᱚᱞ ᱠᱟᱜᱼᱟ, ᱛᱚ ᱵᱟᱲᱟᱭᱟᱠᱚ ᱥᱮ ᱱᱚᱰᱮ ᱫᱚ ᱥᱟᱱᱛᱟᱲ ᱛᱮ ᱚᱞ ᱟᱠᱟᱱᱟ? ᱟᱨ ᱡᱩᱫᱤ ᱤᱝᱞᱤᱥ ᱟᱨ ᱦᱤᱱᱫᱤ ᱛᱮᱧ ᱚᱞ ᱠᱟᱜᱼᱟ, ᱨᱳᱢᱟᱱ ᱟᱨ ᱫᱮᱵᱽᱱᱟᱜᱚᱨᱤ ᱛᱮ, ᱚᱠᱟᱛᱮ ᱯᱟᱲᱟᱜᱼᱟ? ᱦᱤᱱᱫᱤ ᱥᱮ ᱞᱤᱠᱷᱟ ᱦᱩᱣᱟ ᱦᱮ ᱥᱮ ᱱᱚᱣᱟ ᱫᱚ ᱥᱟᱱᱛᱟᱲ ᱛᱮ ᱚᱞ ᱟᱠᱟᱱᱟ? ᱯᱟᱛᱟ ᱵᱟᱝ, ᱵᱷᱮᱜᱮᱫ ᱵᱟᱢ ᱫᱟᱲᱮᱭᱟᱜᱼᱟ᱾ ᱛᱚ ᱱᱚᱣᱟ ᱞᱟᱹᱜᱤᱫ ᱟᱵᱚ ᱫᱚ ᱱᱤᱛᱚᱜ ᱫᱚ ᱞᱟᱹᱲᱦᱟᱹᱭ ᱛᱮ ᱦᱩᱭᱩᱜ ᱜᱮᱭᱟ᱾ ᱟᱨ ᱟᱹᱰᱤ ᱜᱟᱱ ᱥᱴᱩᱰᱮᱱᱴ ᱠᱚ ᱦᱮᱱᱟᱜ ᱯᱮ ᱛᱟᱵᱚᱱᱟ, ᱫᱮᱞᱟ ᱵᱚᱱ ᱢᱮᱞᱟ ᱪᱷᱟᱛᱟ ᱨᱮ ᱟᱹᱰᱤ ᱥᱚᱢᱚᱭ ᱵᱚᱱ ᱮᱢ ᱠᱮᱫᱟ, ᱵᱚᱱ ᱫᱩᱞ ᱫᱩᱞᱟᱣ ᱠᱮᱫᱟ, ᱫᱮᱞᱟ ᱵᱚᱱ ᱱᱤᱛᱚᱜ ᱫᱚ ᱱᱚᱣᱟ ᱚᱞ ᱪᱤᱠᱤ ᱞᱟᱹᱜᱤᱫ ᱫᱩᱞ ᱫᱩᱞᱟᱣ ᱛᱮ ᱦᱩᱭᱩᱜᱼᱟ᱾ ᱩᱱᱠᱩ ᱦᱚᱸ ᱵᱷᱤᱲᱠᱤ ᱮᱢ ᱞᱮᱠᱟ ᱫᱚᱠᱚ ᱚᱞ ᱜᱮᱭᱟ᱾ ᱢᱤᱫ ᱫᱷᱟᱣ ᱟᱯᱮ ᱫᱤᱥᱟᱹᱭ ᱯᱮ, ᱱᱟᱞᱤᱱ ᱥᱚᱨᱮᱱ, ᱫᱤᱱᱮᱥ ᱵᱤᱞᱤᱭᱟᱢ ᱢᱟᱨᱟᱱᱰᱤ ᱟᱨ ᱥᱟᱝᱥᱚᱫ ᱵᱤᱡᱚᱭ ᱦᱟᱸᱥᱫᱟ, ᱩᱱᱠᱩ ᱚᱞ ᱵᱮᱞ ᱠᱟᱛᱮ ᱠᱚ ᱥᱚᱨᱠᱟᱨ ᱠᱚ ᱫᱟᱵᱟᱣ ᱠᱚ ᱮᱢᱟ ᱛᱟᱦᱮᱱᱟ᱾ ᱟᱵᱚᱨᱮᱱ ᱦᱮᱢᱚᱱᱛ ᱥᱚᱨᱮᱱ ᱜᱮ ᱛᱟᱦᱮᱸ ᱠᱟᱱᱟᱭ ᱩᱱ ᱨᱮᱦᱚᱸ, ᱠᱤ ᱱᱚᱣᱟ ᱚᱞ ᱪᱤᱠᱤ ᱫᱚ ᱡᱟᱵ ᱡᱟᱵ ᱦᱮᱢᱚᱱᱛ ᱥᱚᱨᱮᱱ ᱫᱩᱲᱩᱵ ᱠᱟᱱᱟᱭ, ᱤᱥᱟᱹᱭ ᱠᱚᱣᱟᱜ ᱢᱚᱱᱳᱵᱚᱞ ᱵᱟᱲᱦᱟᱜ ᱠᱟᱱ ᱛᱟᱠᱚᱣᱟ, ᱞᱟᱹᱭ ᱯᱮ ᱠᱟᱹᱱᱟᱹᱧ᱾ ᱩᱱᱤ ᱛᱟᱦᱮᱸ ᱞᱮᱱᱟᱭ 14 ᱢᱟᱹᱦᱱᱟᱹ, ᱩᱱᱤ ᱜᱮ ᱛᱩᱨᱟᱹᱛ ᱠᱚᱞ ᱠᱟᱛᱮ ᱠᱚ ᱮᱢᱟ ᱫᱮᱭᱟ, ᱚᱞ ᱪᱤᱠᱤ ᱫᱚ ᱵᱟᱝ ᱞᱟᱹᱜᱩᱜ ᱢᱟ, ᱱᱚᱣᱟ ᱫᱚ ᱩᱲᱤᱥᱥᱟ ᱨᱮᱱᱟᱜ ᱠᱟᱱᱟ᱾ ᱛᱚ ᱤᱧᱤᱧ ᱠᱩᱞᱤ ᱠᱟᱱᱟ, ᱱᱚᱣᱟ ᱨᱳᱢᱟᱱ ᱫᱚ ᱚᱠᱟ ᱨᱮᱱᱟᱜ ᱠᱟᱱᱟ? ᱱᱚᱣᱟ ᱵᱟᱝᱞᱟ ᱫᱮᱵᱽᱱᱟᱜᱚᱨᱤ ᱫᱚ ᱚᱠᱟ ᱨᱮᱱᱟᱜ ᱠᱟᱱᱟ? ᱚᱱᱟ ᱫᱚᱢ ᱟᱸᱜᱚᱪ ᱮᱫᱟ, ᱟᱢᱟᱜ ᱫᱚ ᱵᱟᱢ ᱟᱸᱜᱚᱪ ᱮᱫᱟ᱾ ᱩᱱ ᱨᱮᱠᱚ ᱵᱤᱨᱳᱫᱷ ᱠᱮᱫᱟ, ᱟᱞᱮ ᱟᱪᱟᱨ ᱥᱚᱝᱦᱤᱛᱟ ᱞᱟᱹᱜᱩ ᱛᱟᱦᱮᱸ ᱠᱟᱱᱟ ᱵᱮᱨᱢᱚ ᱵᱤᱫᱷᱟᱱ ᱥᱚᱵᱷᱟ ᱪᱷᱮᱛᱨᱚ ᱨᱮ᱾ ᱠᱩᱪ ᱠᱚ ᱫᱟᱵᱟᱣ ᱠᱚ ᱮᱢᱟᱫᱤᱧᱟ ᱠᱤ ᱚᱞ ᱪᱤᱠᱤ ᱨᱮᱱᱟᱜ ᱵᱤᱨᱳᱫᱷ ᱠᱮᱫᱟ ᱠᱚ, ᱞᱮᱠᱤᱱ ᱟᱢ ᱫᱚ ᱯᱩᱛᱞᱟᱹ ᱚᱸᱰᱮ ᱟᱞᱚᱢ ᱫᱟᱦᱟᱱᱟ, ᱤᱥᱞᱤᱭᱮ ᱟᱯᱮ ᱪᱷᱮᱛᱨᱚ ᱨᱮᱫᱚ ᱟᱪᱟᱨ ᱥᱚᱝᱦᱤᱛᱟ ᱞᱟᱹᱜᱩ ᱢᱮᱱᱟᱜᱼᱟ᱾ ᱤᱧᱤᱧ ᱢᱮᱛᱟᱜ ᱠᱚᱣᱟ, ᱵᱟᱝ, ᱟᱪᱟᱨ ᱥᱚᱝᱦᱤᱛᱟ ᱞᱟᱹᱜᱩ ᱢᱮᱱᱟᱜᱼᱟ, ᱛᱚ ᱥᱤᱴ ᱵᱷᱟᱲᱟ ᱡᱟᱦᱟᱱᱟᱜ ᱚᱞ ᱪᱤᱠᱤ ᱵᱤᱨᱳᱫᱷ ᱨᱮᱠᱚ ᱨᱚᱲᱟ, ᱵᱟᱹᱧ ᱵᱟᱛᱟᱣ ᱞᱮᱫᱟ᱾ ᱟᱨ ᱯᱩᱛᱞᱟᱹᱧ ᱫᱟᱦᱟᱱ ᱠᱮᱫᱟ, ᱯᱩᱛᱞᱟᱹ ᱫᱟᱦᱟᱱ ᱨᱮ ᱯᱮ ᱦᱚᱲ ᱡᱮᱞ ᱞᱮ ᱪᱟᱞᱟᱣ ᱠᱟᱱᱟ ᱱᱚᱣᱟ ᱚᱞ ᱪᱤᱠᱤ ᱞᱟᱹᱜᱤᱫ ᱜᱮ᱾ ᱛᱚ ᱥᱚᱪᱟᱣ ᱠᱟᱛᱮ ᱧᱮᱞ ᱯᱮ, ᱚᱞ ᱪᱤᱠᱤ ᱩᱱ ᱨᱮ ᱠᱚ ᱥᱤᱫᱷᱟᱹ ᱦᱚᱲ, ᱟᱪᱪᱷᱟ ᱥᱚᱪᱟᱣ ᱯᱮ, ᱢᱟᱱᱮ ᱟᱪᱟᱨ ᱥᱚᱝᱦᱤᱛᱟ ᱞᱟᱹᱜᱩ ᱛᱟᱦᱮᱱᱟ ᱟᱨ ᱥᱤᱴ ᱵᱷᱟᱲᱟ ᱛᱮ ᱨᱚᱲ ᱢᱮ ᱛᱚ ᱵᱟᱨᱫᱟᱥᱟᱢ, ᱦᱮᱸ? ᱚᱱᱠᱟ ᱫᱚ ᱵᱟᱝ ᱦᱩᱭᱩᱜᱼᱟ᱾ ᱤᱧ ᱢᱮᱱᱫᱟ ᱵᱷᱟᱭ, ᱞᱤᱸᱜᱚ ᱴᱮᱯ ᱴᱮᱯ ᱱᱤᱭᱟᱹ ᱛᱚ ᱫᱟᱞ ᱫᱟᱨᱟᱢ ᱢᱮ ᱜᱮ᱾ ᱛᱚ ᱚᱞ ᱪᱤᱠᱤ ᱠᱚ ᱵᱤᱨᱳᱫᱷ ᱠᱮᱫᱟ, ᱩᱱ ᱨᱮ ᱥᱚᱪᱟᱣ ᱠᱮᱫᱟ ᱠᱤ ᱥᱟᱞᱟ ᱱᱚᱣᱟ ᱛᱟᱦᱞᱮ ᱥᱟᱱᱛᱟᱲ ᱥᱚᱢᱟᱡᱽ ᱨᱮᱱᱟᱜ ᱢᱟᱱᱮ ᱚᱥᱛᱤᱛᱣ ᱠᱚ ᱠᱷᱟᱛᱚᱢ ᱟᱠᱚ, ᱥᱟᱦᱮᱫ ᱠᱚ ᱪᱟᱵᱟᱭᱮᱫ ᱛᱟᱞᱮᱭᱟ ᱥᱚᱢᱟᱡᱽ ᱨᱮᱱᱟᱜ᱾ ᱛᱚ ᱩᱱ ᱨᱮᱦᱚᱸ ᱩᱱᱠᱩ ᱠᱚ ᱵᱤᱨᱳᱫᱷ ᱟᱠᱟᱫᱟ᱾ ᱛᱚ ᱩᱱᱠᱩ ᱚᱠᱚᱭ ᱠᱟᱱᱟ ᱠᱚ? ᱫᱤᱱᱮᱥ ᱢᱟᱞᱟ ᱢᱟᱨᱰᱤ ᱤᱥᱟᱹᱭ, ᱵᱤᱡᱚᱭ ᱦᱟᱸᱥᱫᱟ ᱤᱥᱟᱹᱭ, ᱟᱨ ᱪᱤᱞᱤ ᱢᱤᱫᱴᱮᱱ ᱱᱟᱞᱤᱱ ᱥᱚᱨᱮᱱ ᱤᱥᱟᱹᱭ᱾ ᱛᱚ ᱤᱥᱟᱹᱭ ᱣᱟᱞᱟ ᱫᱚ ᱦᱟᱢᱮᱥᱟ ᱠᱚ ᱵᱤᱨᱳᱫᱷ ᱫᱟ, ᱟᱫᱚ ᱠᱚ ᱢᱮᱱᱫᱟ ᱵᱟᱝ ᱫᱚ ᱫᱷᱚᱨᱚᱢ ᱫᱚ ᱟᱞᱚᱢ ᱟᱹᱜᱩᱭᱟ᱾ ᱯᱷᱤᱨ ᱱᱚᱣᱟ ᱠᱟᱛᱷᱟᱧ ᱫᱚᱦᱲᱟ ᱨᱩᱣᱟᱹᱲᱟ, ᱵᱷᱤᱰᱤᱭᱳ ᱨᱮ ᱦᱟᱸᱰᱮ ᱯᱩᱨᱟᱹ ᱢᱟᱱᱮ ᱞᱟᱹᱲᱦᱟᱹᱭ ᱪᱟᱞᱟᱣ ᱠᱷᱟᱨᱟᱯ ᱠᱷᱟᱨᱟᱯ ᱠᱚᱢᱮᱱᱴ ᱦᱤᱡᱩᱜᱼᱟ, ᱞᱮᱠᱤᱱ ᱡᱮᱛᱱᱟ ᱤᱥᱟᱹᱭ ᱠᱟᱱᱟ ᱩᱱᱠᱩ ᱜᱮ ᱚᱞᱪᱤᱠᱤ ᱠᱚ ᱵᱤᱨᱳᱫᱷ ᱫᱟ, ᱟᱨ ᱩᱱᱠᱩ ᱜᱮ ᱚᱞᱪᱤᱠᱤ ᱠᱚ ᱵᱤᱨᱳᱫᱷ ᱫᱟ ᱡᱟᱦᱟᱸᱭ ᱨᱚᱱᱚᱲ ᱵᱟᱭ ᱟᱹᱠᱤᱞ ᱟᱠᱟᱫᱟ᱾ ᱛᱚ ᱫᱮᱞᱟ ᱵᱚᱱ ᱡᱤᱛᱠᱟᱹᱨᱚᱜᱼᱟ ᱥᱚᱲᱚᱠ ᱥᱮ ᱞᱮᱠᱟᱨ ᱥᱚᱫᱚᱱ ᱛᱟᱠ, ᱯᱨᱚᱠᱷᱚᱸᱰ ᱢᱩᱠᱷᱭᱟᱞᱚᱭ ᱥᱮ ᱞᱮᱠᱟᱨ ᱨᱟᱡᱽᱵᱷᱚᱵᱚᱱ ᱛᱟᱠ ᱱᱚᱣᱟ ᱨᱮ ᱪᱤᱴᱷᱤ ᱪᱟᱞᱟᱜ ᱢᱟ, ᱟᱱᱫᱳᱞᱚᱱ ᱦᱩᱭᱩᱜ ᱢᱟ, ᱫᱚᱨᱠᱟᱨ ᱯᱟᱲᱟᱜᱼᱟ ᱛᱚ ᱨᱮᱞ ᱨᱳᱰ ᱪᱟᱠᱟ ᱡᱟᱢ ᱦᱚᱸᱵᱚᱱ ᱜᱷᱳᱥᱚᱱᱟᱭᱟ, ᱛᱟᱵ ᱡᱟᱠᱮ ᱵᱚᱱ ᱡᱤᱛᱠᱟᱹᱨᱟ᱾ ᱟᱵᱚ ᱫᱚ ᱥᱟᱝᱵᱤᱫᱷᱟᱱᱤᱠ ᱞᱳᱠᱛᱟᱱᱛᱨᱤᱠ ᱨᱩᱯ ᱛᱮ ᱞᱟᱹᱲᱦᱟᱹᱭ ᱛᱮᱜᱮ ᱦᱩᱭᱩᱜᱼᱟ᱾ ᱟᱨ ᱥᱟᱯᱲᱟᱜ ᱜᱮᱭᱟᱵᱚᱱ, ᱤᱧᱤᱧ ᱩᱢᱤᱫᱟ ᱡᱚᱛᱚ ᱠᱚᱵᱚᱱ ᱜᱚᱲᱚᱜᱼᱟ ᱟᱨ ᱱᱚᱣᱟ ᱵᱚᱱ ᱡᱤᱛᱠᱟᱹᱨᱟ᱾ ᱢᱟ ᱡᱚᱛᱚ ᱠᱚ ᱡᱚᱦᱟᱨ᱾